ᱪᱮᱫ ᱢᱮᱱ ᱠᱮᱫᱟ ᱛᱮᱦᱮᱧ ᱩᱱᱟᱹᱜ ᱰᱷᱮᱨ ᱱᱚᱰᱮ ᱡᱚᱭᱮᱱᱤᱝ ᱠᱚ ᱠᱚᱨᱟᱣ ᱠᱮᱫᱟ? ᱛᱮᱦᱮᱧ ᱨᱟᱹᱥᱠᱟᱹ ᱵᱩᱡᱷᱟᱹᱜ ᱠᱟᱱᱟ ᱡᱮ ᱦᱚᱲ ᱦᱚᱯᱚᱱ ᱥᱮᱱ ᱠᱷᱚᱱ ᱥᱮ ᱟᱹᱫᱤᱵᱟᱹᱥᱤ ᱛᱷᱚᱠ ᱠᱷᱚᱱ ᱟᱥᱛᱮ ᱟᱥᱛᱮ ᱛᱮ ᱱᱤᱛᱚᱜ ᱠᱚ ᱧᱮᱞᱮᱫ ᱠᱟᱱᱟ ᱡᱮ ᱯᱨᱚᱢᱳᱫ ᱵᱚᱲᱚ ᱢᱚᱦᱟᱥᱚᱭᱟᱜ ᱟᱹᱭᱩᱨ ᱨᱮ ᱚᱠᱟᱴᱟᱜ ᱱᱚᱰᱮ ᱥᱚᱨᱠᱟᱨ ᱪᱟᱞᱟᱜ ᱠᱟᱱ BTR ᱨᱮ, ᱟᱨ ᱵᱤᱥᱮᱥ ᱠᱟᱭᱛᱮ ᱩᱱᱤ ᱚᱠᱟᱴᱟᱜ ᱫᱚᱞ, UPPL ᱫᱚᱞ ᱥᱟᱶᱛᱮ ᱩᱱᱤ ᱚᱠᱟᱴᱟᱜ ᱟᱹᱭᱩᱨᱮᱫ ᱠᱟᱱ, ᱱᱚᱣᱟ ᱟᱹᱭᱩᱨ ᱨᱮ ᱟᱹᱰᱤ ᱨᱟᱹᱥᱠᱟᱹ ᱠᱚ ᱵᱩᱡᱷᱟᱹᱣᱮᱫ ᱠᱟᱱᱟ᱾ ᱮᱱᱛᱮᱫ ᱪᱟᱞᱟᱣᱮᱱ 3 ᱵᱚᱪᱷᱚᱨ ᱠᱷᱚᱱ ᱱᱚᱰᱮ ᱢᱤᱫᱴᱮᱱ ᱥᱩᱞᱩᱠ ᱟᱨ ᱥᱟᱱᱛᱤ ᱨᱮᱭᱟᱜ ᱢᱤᱫᱴᱮᱱ ᱯᱚᱨᱤᱵᱮᱥ ᱧᱮᱞᱚᱜᱚᱜ ᱠᱟᱱᱟ᱾ ᱞᱟᱦᱟ ᱚᱠᱟᱴᱟᱜ ᱫᱚ BPF time ᱨᱮ, ᱦᱟᱜᱽᱨᱟᱢᱟ ᱢᱚᱦᱤᱞᱟᱨᱤ ᱨᱮᱭᱟᱜ ᱴᱟᱭᱤᱢ ᱨᱮ ᱥᱮ ᱩᱱᱠᱩᱣᱟᱜ ᱥᱚᱨᱠᱟᱨ ᱚᱠᱛᱮ ᱨᱮ ᱚᱥᱟᱱᱛᱤ ᱛᱟᱦᱮᱸ ᱠᱟᱱᱟ, ᱱᱚᱰᱮ ᱵᱚᱢ ᱠᱚ ᱴᱷᱩᱜ ᱠᱟᱱ ᱛᱟᱦᱮᱸ ᱠᱟᱱᱟ, ᱜᱩᱞᱤ ᱠᱚ ᱴᱷᱩᱜ ᱠᱟᱱ ᱛᱟᱦᱮᱸ ᱠᱟᱱᱟ, ᱵᱤᱨ ᱜᱟᱡᱟᱲ ᱠᱚᱨᱮ ᱴᱷᱮᱸᱜᱟ ᱥᱟᱥᱟᱵ ᱠᱚᱠᱚ ᱛᱟᱦᱮᱸ ᱠᱟᱱ ᱛᱟᱦᱮᱸ ᱠᱟᱱᱟ᱾ ᱟᱵᱚ ᱦᱚᱲ ᱦᱚᱯᱚᱱ ᱠᱚ ᱟᱹᱰᱤ ᱢᱟᱱᱮ ᱵᱚᱛᱚᱨ ᱨᱮ ᱛᱟᱦᱮᱱ ᱦᱩᱭᱩᱜ ᱠᱟᱱ ᱛᱟᱦᱮᱸ ᱠᱟᱱ ᱛᱟᱠᱚᱣᱟ, ᱚᱱᱤᱥᱪᱚᱭᱛᱟ ᱨᱮ ᱛᱟᱦᱮᱱ ᱠᱟᱱ ᱦᱩᱭᱩᱜ ᱠᱟᱱ ᱛᱟᱠᱚᱣᱟ᱾ ᱢᱮᱱᱠᱷᱟᱱ ᱱᱤᱛᱚᱜ ᱵᱚᱨᱛᱚᱢᱟᱱ ᱚᱠᱟᱴᱟᱜ ᱯᱚᱨᱤᱵᱮᱥ ᱵᱚᱱ ᱧᱮᱞᱮᱫ ᱠᱟᱱᱟ ᱡᱮ ᱪᱟᱞᱟᱣᱮᱱ 3 ᱵᱚᱪᱷᱚᱨ ᱠᱷᱚᱱ ᱚᱠᱟᱴᱟᱜ ᱫᱚ ᱯᱨᱚᱢᱳᱫ ᱵᱚᱲᱚᱣᱟᱜ ᱟᱹᱭᱩᱨ ᱨᱮ, UPPL ᱫᱚᱞᱟᱜ ᱟᱹᱭᱩᱨ ᱨᱮ ᱚᱠᱟᱴᱟᱜ ᱥᱚᱨᱠᱟᱨ ᱱᱚᱰᱮ ᱵᱮᱱᱟᱣ ᱟᱠᱟᱱ, ᱪᱮᱫ ᱦᱚᱸ ᱵᱚᱢ ᱦᱚᱸ ᱵᱟᱝ ᱴᱷᱩ ᱟᱠᱟᱱᱟ, ᱜᱩᱞᱤ ᱦᱚᱸ ᱵᱟᱝ ᱴᱷᱩ ᱟᱠᱟᱱᱟ᱾ ᱟᱨ ᱡᱚᱛᱚ ᱦᱚᱲ ᱚᱱᱟᱛᱮ ᱢᱤᱫᱴᱮᱱ ᱨᱟᱹᱥᱠᱟᱹ ᱨᱮ ᱢᱮᱱᱟᱜ ᱠᱚᱣᱟ, ᱥᱩᱞᱩᱠ ᱨᱮ ᱢᱮᱱᱟᱜ ᱠᱚᱣᱟ᱾ ᱞᱟᱦᱟ ᱞᱮᱠᱟ ᱚᱠᱟᱴᱟᱜ ᱵᱚᱛᱚᱨ ᱨᱮᱭᱟᱜ ᱯᱚᱨᱤᱵᱮᱥ ᱛᱟᱦᱮᱸ ᱠᱟᱱ, ᱚᱱᱟ ᱵᱟᱹᱱᱩᱜᱼᱟ᱾ ᱛᱚ ᱚᱱᱟ ᱠᱟᱨᱚᱱ ᱛᱮ ᱱᱤᱛᱚᱜ ᱡᱚᱛᱚ ᱦᱚᱲ ᱠᱚ ᱵᱩᱡᱷᱟᱹᱣ ᱮᱫᱟ, ᱡᱚᱛᱚ ᱡᱟᱹᱛ ᱨᱮᱱ ᱠᱚ ᱵᱩᱡᱷᱟᱹᱣ ᱮᱫᱟ ᱡᱮ ᱱᱚᱣᱟ ᱥᱚᱨᱠᱟᱨ ᱜᱮ ᱢᱚᱡᱽ ᱥᱚᱨᱠᱟᱨ ᱠᱟᱱᱟ ᱢᱮᱱᱛᱮ, ᱱᱚᱣᱟ ᱫᱚᱞ ᱜᱮ ᱢᱚᱡᱽ ᱫᱚᱞ ᱠᱟᱱᱟ ᱢᱮᱱᱛᱮ᱾ ᱚᱱᱟᱛᱮ ᱱᱤᱛᱚᱜ ᱦᱚᱲ ᱦᱚᱯᱚᱱ ᱠᱷᱚᱱ ᱦᱚᱸ, ᱟᱹᱫᱤᱵᱟᱹᱥᱤ ᱛᱷᱚᱠ ᱠᱷᱚᱱ ᱦᱚᱸ ᱟᱹᱰᱤ ᱟᱭᱢᱟ ᱜᱮ ᱱᱤᱛᱚᱜ UPPL ᱫᱚᱞ ᱠᱚ ᱥᱟᱯᱳᱨᱴᱮᱫ ᱠᱟᱱᱟ ᱟᱨ ᱠᱚ ᱩᱰᱩᱠ ᱦᱤᱡᱩᱜ ᱠᱟᱱᱟ᱾ ᱟᱨ ᱚᱱᱟᱜᱮ ᱛᱮᱦᱮᱧ ᱵᱚᱱ ᱧᱮᱞ ᱠᱮᱫᱟ ᱡᱮ ᱱᱚᱣᱟ ᱨᱩᱱᱤᱠᱷᱟᱛᱟ ᱮᱨᱤᱭᱟ ᱨᱮᱭᱟᱜ ᱱᱚᱣᱟ ᱯᱚᱥᱪᱤᱢ ᱜᱚᱞᱟᱡᱷᱚᱲ ᱟᱛᱳ ᱨᱮ, ᱜᱚᱞᱟᱡᱷᱚᱲ ᱟᱛᱳ ᱨᱮ ᱛᱮᱦᱮᱧ ᱟᱹᱰᱤ ᱟᱭᱢᱟ 700 ᱠᱷᱚᱱ ᱦᱚᱸ ᱡᱟᱹᱥᱛᱤ ᱦᱚᱲ ᱛᱮᱦᱮᱧ ᱱᱚᱰᱮ ᱠᱚ ᱡᱚᱭᱮᱱᱤᱝ ᱠᱮᱫᱟ᱾ ᱟᱨ ᱵᱤᱥᱮᱥ ᱠᱟᱭᱛᱮ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱱᱚᱰᱮ ᱥᱚᱢᱮᱥᱣᱚᱨ ᱢᱟᱨᱰᱤ ᱢᱚᱦᱟᱥᱚᱭᱟᱜ ᱟᱹᱭᱩᱨ ᱨᱮ ᱛᱮᱦᱮᱧ ᱚᱠᱚᱭ ᱠᱚ ᱡᱚᱭᱮᱱ ᱠᱮᱫ ᱡᱩᱫᱟᱹ ᱡᱩᱫᱟᱹ ᱟᱛᱳ ᱨᱮᱱ, ᱱᱚᱣᱟ ᱢᱤᱫᱴᱮᱱ ᱮ ᱩᱫᱩᱜ ᱮᱫ ᱠᱟᱱᱟ ᱡᱮ ᱥᱟᱹᱨᱤᱜᱮ ᱱᱚᱣᱟ ᱫᱚᱞ, ᱱᱚᱣᱟ ᱥᱚᱨᱠᱟᱨ ᱡᱚᱛᱚ ᱡᱟᱹᱛ ᱨᱮᱱ ᱮ ᱵᱮᱸᱜᱮᱫ ᱵᱚᱱ ᱠᱟᱱᱟ, ᱡᱚᱛᱚ ᱡᱟᱹᱛ ᱞᱟᱹᱜᱤᱫ ᱮ ᱠᱟᱹᱢᱤᱭᱮᱫ ᱠᱟᱱᱟ᱾ ᱟᱨ ᱤᱧ ᱱᱤᱡ ᱛᱮᱫ ᱦᱚᱸ ᱢᱤᱫᱴᱮᱱ ᱯᱨᱚᱢᱟᱱ ᱠᱟᱹᱱᱟᱹᱧ, ᱵᱮᱜᱚᱨ ᱤᱞᱮᱠᱥᱚᱱ ᱛᱮ ᱢᱤᱫᱴᱮᱱ EM ᱮ ᱵᱮᱱᱟᱣ ᱠᱟᱹᱫᱟᱹᱧ, ᱢᱤᱫᱴᱮᱱ ᱯᱨᱚᱛᱤᱱᱤᱫᱷᱤ ᱞᱮᱠᱟᱛᱮ ᱱᱚᱣᱟ ᱡᱟᱹᱛ ᱠᱷᱚᱱ ᱡᱟᱦᱟᱱᱟᱜ ᱫᱩᱠ ᱵᱤᱯᱚᱫ ᱨᱮ ᱟᱯᱚᱫ ᱨᱮ ᱥᱟᱹᱨᱤᱜᱮ ᱤᱧᱤᱧ ᱨᱚᱲ ᱛᱤᱸᱜᱩ ᱫᱟᱨᱟᱢ ᱫᱟᱲᱮᱭᱟᱜ ᱠᱟᱱᱟ ᱟᱨ ᱟᱵᱚ ᱡᱟᱹᱛᱟᱜ ᱵᱤᱥᱚᱭ ᱠᱚ ᱚᱸᱰᱮᱧ ᱨᱟᱠᱟᱵ ᱫᱟᱲᱮᱭᱟᱜ ᱠᱟᱱᱟ᱾ ᱱᱚᱣᱟ ᱟᱹᱛ ᱯᱨᱚᱢᱳᱫ ᱵᱚᱲᱚ ᱢᱚᱦᱟᱥᱚᱭ ᱮ ᱮᱢ ᱠᱟᱱᱟ᱾ ᱛᱚ ᱚᱱᱟ ᱠᱟᱨᱚᱱ ᱛᱮ ᱱᱚᱣᱟ ᱠᱚᱠᱚ ᱧᱮᱞᱮᱫ ᱠᱟᱱᱟ᱾ ᱛᱮᱦᱮᱧ ᱡᱟᱹᱛ ᱞᱮᱠᱟᱛᱮ ᱢᱟᱱ ᱢᱟᱱᱚᱛ ᱵᱚᱱ ᱞᱟᱹᱜᱤᱫ ᱛᱮᱦᱮᱧ 30 ᱡᱩᱱ ᱨᱟᱱᱟᱡᱚᱛ ᱢᱟᱦᱟ, ᱦᱩᱞ ᱢᱟᱦᱟ ᱨᱮᱭᱟᱜ ᱢᱤᱫᱴᱮᱱ ᱪᱷᱩᱴᱤ ᱫᱤᱱ ᱵᱚᱱ ᱧᱟᱢᱮᱫ ᱠᱟᱱᱟ᱾ ᱛᱮᱦᱮᱧ ᱥᱤᱫᱟᱹ ᱠᱟᱹᱱᱦᱩ ᱧᱩᱛᱩᱢ ᱛᱮ ᱥᱴᱮᱪᱩ ᱵᱮᱱᱟᱣ ᱞᱟᱹᱜᱤᱫ, ᱩᱱᱠᱤᱱᱟᱜ ᱢᱩᱨᱛᱤ ᱵᱮᱱᱟᱣ ᱞᱟᱹᱜᱤᱫ ᱛᱮᱦᱮᱧ ᱚᱱᱩᱫᱟᱱ ᱵᱚᱱ ᱧᱟᱢᱮᱫ ᱠᱟᱱᱟ, ᱥᱚᱨᱠᱟᱨᱤ ᱚᱱᱩᱫᱟᱱ, ᱚᱠᱟᱴᱟᱜ ᱫᱚ ᱛᱤᱥ ᱦᱚᱸ ᱛᱤᱥ ᱚᱠᱚᱭᱴᱟᱜ ᱥᱚᱨᱠᱟᱨ ᱫᱚᱞ ᱦᱚᱸ ᱵᱟᱭ ᱮᱢᱟᱣᱟᱫ ᱵᱚᱱ᱾ ᱛᱚ ᱚᱱᱠᱟ ᱥᱟᱱᱛᱟᱞᱤ ᱠᱟᱞᱪᱟᱨᱟᱞ ᱨᱤᱥᱟᱨᱪ ᱥᱮᱱᱴᱟᱨ ᱚᱞᱨᱮᱰᱤ ᱵᱮᱱᱟᱣ ᱮᱦᱚᱵ ᱪᱩᱠᱟᱹᱣ ᱠᱟᱱᱟ᱾ ᱛᱚ ᱱᱚᱝᱠᱟ ᱢᱤᱢᱤᱫ ᱜᱚᱴᱮᱱ ᱡᱟᱹᱛ ᱢᱟᱱ ᱢᱟᱱᱚᱛ ᱵᱚᱱ ᱞᱟᱹᱜᱤᱫ ᱚᱠᱟᱴᱟᱜ ᱠᱟᱹᱢᱤᱭᱮᱫ ᱠᱟᱱ, ᱱᱚᱣᱟ ᱠᱚ ᱧᱮᱞ ᱠᱟᱛᱮᱫ ᱟᱵᱚ ᱦᱚᱲ ᱦᱚᱯᱚᱱ ᱠᱚ ᱨᱟᱹᱥᱠᱟᱹᱜ ᱠᱟᱱᱟ, ᱟᱹᱫᱤᱵᱟᱹᱥᱤ ᱛᱷᱚᱠ ᱨᱮᱱ ᱠᱚ ᱨᱟᱹᱥᱠᱟᱹᱜ ᱠᱟᱱᱟ ᱟᱨ ᱛᱮᱦᱮᱧ ᱱᱚᱣᱟ ᱫᱚᱞ ᱠᱚ ᱡᱚᱭᱮᱱᱤᱝ ᱮᱫ ᱠᱟᱱᱟ᱾ ᱟᱨ ᱛᱮᱦᱮᱧ ᱟᱥ ᱢᱮᱱᱟᱜᱼᱟ ᱡᱮ ᱱᱚᱣᱟ ᱦᱚᱲ ᱦᱚᱯᱚᱱᱟᱜ ᱚᱠᱟᱴᱟᱜ ᱥᱚᱢᱚᱨᱛᱷᱚᱱ ᱥᱮ ᱚᱠᱟᱴᱟᱜ ᱜᱚᱲᱚ ᱥᱚᱯᱚᱦᱚᱫ ᱥᱮᱫ ᱞᱮᱠᱟᱛᱮ ᱦᱤᱡᱩᱜ ᱠᱟᱱ ᱞᱳᱠᱥᱚᱵᱷᱟ ᱤᱞᱮᱠᱥᱚᱱ ᱨᱮ ᱡᱚᱭᱚᱱᱛᱚ ᱵᱚᱥᱩᱢᱚᱛᱟᱨᱤ ᱚᱠᱚᱭ ᱫᱚ NDA ᱨᱮᱱ ᱯᱨᱟᱨᱛᱷᱤ ᱠᱟᱱᱟᱭ, UPPL ᱫᱚᱞ ᱨᱮᱱ ᱯᱨᱟᱨᱛᱷᱤ ᱠᱟᱱᱟᱭ, ᱴᱮᱠᱴᱟᱨ ᱪᱤᱱᱦᱟᱹ ᱨᱮ ᱟᱹᱰᱤ ᱟᱭᱢᱟ ᱦᱚᱲ ᱜᱮ ᱵᱷᱳᱴ ᱠᱚ ᱮᱢᱟ ᱟᱨ ᱡᱟᱹᱨᱩᱲ ᱟᱹᱰᱤ ᱟᱭᱢᱟ ᱵᱷᱳᱴ ᱛᱮ ᱡᱤᱛᱟᱹᱣ ᱪᱟᱞᱟᱜᱼᱟ᱾ ᱟᱨ ᱱᱚᱰᱮᱱᱟᱜ ᱢᱤᱢᱤᱫ ᱥᱚᱢᱚᱥᱥᱟ ᱵᱤᱥᱚᱭ ᱛᱮ ᱫᱤᱞᱞᱤ ᱨᱮ ᱨᱚᱲ ᱫᱟᱲᱮᱭᱟᱜᱼᱟ ᱢᱮᱱᱛᱮ ᱟᱥᱤᱧ ᱫᱚᱦᱚᱭᱮᱫ ᱠᱟᱱᱟ᱾ ᱟᱨ ᱦᱤᱡᱩᱜ ᱠᱟᱱ ᱫᱤᱱ ᱨᱮ ᱱᱚᱝᱠᱟ ᱜᱮ ᱦᱚᱲ ᱦᱚᱯᱚᱱᱟᱜ ᱜᱚᱲᱚ ᱥᱚᱯᱚᱦᱚᱫ ᱛᱟᱦᱮᱸ ᱤᱫᱤᱜ ᱠᱷᱟᱱ ᱡᱟᱹᱨᱩᱲ ᱜᱮ ᱥᱚᱨᱠᱟᱨ ᱦᱚᱸ ᱡᱟᱹᱥᱛᱤ ᱠᱟᱭᱛᱮ ᱟᱵᱚᱭ ᱵᱮᱸᱜᱮᱫ ᱵᱚᱱᱟ᱾ ᱟᱵᱚ ᱠᱚᱣᱟᱜ ᱱᱤᱛᱚᱜ ᱵᱟᱹᱠᱤ ᱚᱠᱟ ᱠᱚ ᱥᱚᱢᱚᱥᱥᱟ ᱢᱮᱱᱟᱜᱼᱟ, ᱚᱱᱟ ᱠᱚ ᱥᱚᱢᱟᱫᱷᱟᱱ ᱨᱮᱦᱚᱸᱭ ᱜᱚᱲᱚᱜᱼᱟ᱾ ᱡᱟᱭᱜᱟ ᱡᱩᱢᱤ ᱨᱮᱭᱟᱜ ᱚᱞᱨᱮᱰᱤ ᱦᱚᱲ ᱦᱚᱯᱚᱱ ᱧᱟᱧᱟᱢ ᱠᱚ ᱮᱦᱚᱵ ᱠᱮᱫᱟ, ᱵᱤᱨ ᱨᱮᱦᱚᱸ 1000 ᱯᱞᱟᱥ ᱦᱚᱲ ᱢᱟᱱᱮ ᱯᱟᱴᱴᱟ ᱠᱚ ᱧᱟᱢ ᱠᱮᱫᱟ᱾ ᱛᱚ ᱛᱤᱦᱤᱧ ᱵᱤᱨ ᱨᱮᱭᱟᱜ ᱠᱟᱹᱢᱤ ᱦᱚᱨᱟ ᱠᱚᱦᱚᱸ ᱮᱦᱚᱵ ᱠᱟᱱᱟ, ᱵᱤᱨ ᱦᱟᱥᱟ ᱨᱮ ᱡᱮᱢᱚᱱ ᱯᱟᱴᱴᱟ ᱠᱚ ᱧᱟᱢ, ᱚᱱᱟ ᱠᱚ ᱮᱦᱚᱵ ᱠᱟᱱᱟ᱾ ᱛᱚ ᱡᱟᱹᱨᱩᱲ ᱜᱮ ᱡᱚᱛᱚ ᱢᱟᱨᱟᱝ ᱢᱟᱨᱟᱝ ᱥᱚᱢᱚᱥᱥᱟ ᱠᱚ ᱩᱥᱟᱹᱨᱟ ᱥᱚᱢᱟᱫᱷᱟᱱᱚᱜ ᱞᱟᱹᱜᱤᱫᱚᱜ ᱠᱟᱱᱟ᱾ ᱨᱤᱞᱤᱯ ᱨᱤᱦᱮᱵᱤᱞᱤᱴᱮᱥᱚᱱ ᱨᱮᱭᱟᱜ ᱚᱠᱟᱴᱟᱜ ᱵᱟᱹᱠᱤ ᱢᱮᱱᱟᱜ, ᱚᱱᱟ ᱠᱚ ᱪᱤᱯ ᱢᱤᱱᱤᱥᱴᱟᱨ ᱮ ᱦᱤᱡᱩᱜ ᱠᱟᱱᱟ, ᱚᱱᱟᱭ ᱧᱟᱯᱟᱢ ᱦᱚᱪᱚ ᱵᱚᱱ ᱞᱟᱹᱜᱤᱫ ᱟᱵᱚᱨᱮᱱ ᱠᱚᱢᱤᱴᱤ ᱨᱮᱱ, ᱚᱱᱟ ᱦᱚᱸ ᱠᱟᱛᱷᱟᱭ ᱮᱢ ᱠᱟᱱᱟ᱾ ᱟᱹᱰᱤ ᱩᱥᱟᱹᱨᱟ ᱜᱮ ᱪᱤᱯ ᱢᱤᱱᱤᱥᱴᱟᱨ ᱥᱟᱞᱟᱜ ᱧᱟᱯᱟᱢ ᱠᱟᱛᱮ ᱚᱱᱟ ᱦᱚᱸ ᱦᱚᱭᱛᱳ ᱥᱚᱢᱟᱫᱷᱟᱱᱚᱜᱼᱟ᱾ ᱛᱚ ᱚᱱᱟ ᱥᱮᱫ ᱞᱮᱠᱟᱛᱮ ᱧᱮᱞᱚᱜᱚᱜ ᱠᱟᱱᱟ ᱡᱮ ᱥᱟᱹᱨᱤᱜᱮ ᱢᱤᱫᱴᱮᱱ ᱢᱚᱡᱽ ᱠᱟᱹᱢᱤ ᱦᱚᱨᱟ ᱠᱚ ᱞᱟᱦᱟᱜ ᱠᱟᱱᱟ᱾ ᱯᱨᱚᱢᱳᱫ ᱵᱚᱲᱚ ᱢᱚᱦᱟᱥᱚᱭᱟᱜ ᱜᱚᱲᱚ ᱥᱚᱯᱚᱦᱚᱫ ᱥᱮᱫ ᱞᱮᱠᱟᱛᱮ ᱟᱹᱫᱤᱵᱟᱹᱥᱤ ᱥᱟᱱᱛᱤ ᱪᱩᱠᱛᱤ ᱨᱮᱦᱚᱸ ᱟᱹᱰᱤ ᱟᱸᱴᱮ ᱜᱚᱲᱚ ᱟᱠᱟᱱᱟ᱾ ᱟᱨ ᱚᱱᱟ ᱥᱮᱫ ᱞᱮᱠᱟᱛᱮ ᱛᱮᱦᱮᱧ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱹᱫᱤᱵᱟᱹᱥᱤ ᱥᱟᱱᱛᱤ ᱪᱩᱠᱛᱤ ᱦᱚᱸ ᱢᱚᱡᱽ ᱦᱩᱭᱱᱟ, ᱚᱠᱟᱴᱟᱜ ᱨᱮ ᱦᱤᱢᱚᱱᱛᱚ ᱵᱤᱥᱥᱚ ᱥᱚᱨᱢᱟ ᱟᱵᱚᱨᱮᱱ ᱟᱥᱟᱢ ᱨᱮᱱ ᱢᱟᱱᱚᱱᱤᱭᱚ ᱢᱩᱠᱠᱷᱚᱢᱚᱱᱛᱨᱤ, ᱩᱱᱤᱭᱟᱜ ᱜᱚᱲᱚ ᱥᱚᱯᱚᱦᱚᱫ ᱫᱟᱭᱟ ᱟᱨ ᱫᱤᱞᱞᱤ ᱥᱚᱨᱠᱟᱨᱟᱜ ᱜᱚᱲᱚ ᱥᱚᱯᱚᱦᱚᱫ ᱫᱟᱭᱟ ᱥᱮᱫ ᱞᱮᱠᱟᱛᱮ ᱛᱮᱦᱮᱧ ᱵᱚᱱ ᱧᱮᱞᱮᱫ ᱠᱟᱱᱟ ᱱᱚᱣᱟ ᱥᱟᱱᱛᱤ ᱪᱩᱠᱛᱤ ᱦᱚᱸ ᱞᱟᱦᱟᱣ ᱠᱟᱱᱟ᱾ ᱛᱚ ᱱᱚᱣᱟ ᱥᱮᱫ ᱞᱮᱠᱟᱛᱮ ᱛᱮᱦᱮᱧ ᱦᱚᱲ ᱠᱚ ᱠᱩᱥᱤᱜ ᱠᱟᱱᱟ ᱡᱮ ᱱᱚᱣᱟ ᱥᱚᱨᱠᱟᱨ NDA ᱨᱮᱱ ᱯᱨᱟᱨᱛᱷᱤ ᱛᱮᱦᱮᱧ ᱵᱷᱳᱴ ᱠᱚ ᱦᱩᱭᱩᱜᱼᱟ ᱢᱮᱱᱛᱮ, ᱟᱨ ᱚᱱᱟ ᱠᱟᱨᱚᱱ ᱛᱮᱜᱮ ᱛᱮᱦᱮᱧ ᱟᱥ ᱢᱮᱱᱟᱜᱼᱟ ᱡᱮ ᱡᱟᱹᱨᱩᱲ ᱜᱮ ᱱᱚᱰᱮ ᱠᱷᱚᱱ NDA ᱨᱮᱱ ᱚᱠᱚᱭᱴᱟᱜ ᱯᱨᱟᱨᱛᱷᱤ ᱠᱟᱱᱟᱭ, UPPL ᱫᱚᱞ ᱨᱮᱱ ᱚᱠᱚᱭᱴᱟᱜ ᱯᱨᱟᱨᱛᱷᱤ ᱠᱟᱱᱟᱭ ᱡᱚᱭᱚᱱᱛᱚ ᱵᱚᱥᱩᱢᱚᱛᱟᱨᱤ, ᱟᱹᱰᱤ ᱟᱭᱢᱟ ᱵᱷᱳᱴ ᱛᱮ ᱡᱤᱛᱟᱹᱣ ᱪᱟᱞᱟᱜᱼᱟ ᱢᱮᱱᱛᱮ᱾ ᱪᱟᱞᱟᱣᱮᱱ ᱵᱟᱨ ᱫᱷᱟᱣ MP election ᱨᱮ ᱢᱮᱱᱠᱷᱟᱱ ᱱᱚᱰᱮ ᱠᱷᱚᱱ ᱵᱟᱠᱚ ᱡᱤᱛᱠᱟᱹᱨ ᱞᱮᱱᱟ, ᱦᱤᱨᱟᱥᱩᱨ ᱨᱮ ᱡᱤᱛᱟᱹᱣ ᱞᱮᱱᱟ, ᱢᱮᱱᱠᱷᱟᱱ ᱱᱤᱭᱟᱹ ᱫᱚᱢ ᱛᱤᱱᱟᱹᱜ ᱜᱟᱱ ᱵᱷᱳᱴ ᱛᱮ ᱡᱤᱛᱠᱟᱹᱨᱚᱜᱼᱟ, ᱚᱱᱟ ᱪᱮᱫ ᱮᱢ ᱢᱮᱱᱟ? ᱞᱟᱦᱟ ᱵᱟᱨ ᱫᱷᱟᱣ ᱫᱚ ᱱᱚᱰᱮ ᱠᱷᱚᱱ ᱴᱚᱨᱪ ᱞᱟᱭᱤᱴ ᱪᱤᱱᱦᱟᱹ ᱨᱮ ᱥᱮ GSP ᱥᱮ ᱦᱤᱨᱟ ᱥᱚᱨᱚᱱᱤᱭᱟ ᱥᱮ ᱱᱚᱵᱚ ᱠᱩᱢᱟᱨ ᱥᱚᱨᱚᱱᱤᱭᱟ ᱵᱷᱳᱴ ᱟᱵᱚ ᱦᱚᱲ ᱠᱚ ᱮᱢᱟᱣᱟᱫᱮ ᱛᱟᱦᱮᱱᱟ, ᱚᱱᱟ ᱫᱚ ᱥᱟᱹᱨᱤ ᱠᱟᱛᱷᱟ ᱠᱟᱱᱟ᱾ ᱮᱱᱛᱮᱫ ᱩᱱ ᱥᱚᱢᱚᱭ ᱦᱟᱜᱽᱨᱟᱢᱟ ᱢᱚᱦᱤᱞᱟᱨᱤᱭᱟᱜ ᱥᱚᱨᱠᱟᱨ ᱪᱟᱞᱟᱜ ᱠᱟᱱ ᱛᱟᱦᱮᱸ ᱠᱟᱱᱟ, BPF ᱫᱚᱞ ᱨᱮᱭᱟᱜ ᱥᱚᱨᱠᱟᱨ ᱪᱟᱞᱟᱜ ᱠᱟᱱ ᱛᱟᱦᱮᱸ ᱠᱟᱱᱟ᱾ ᱩᱱ ᱥᱚᱢᱚᱭ ᱚᱥᱟᱱᱛᱤ ᱜᱮ ᱛᱟᱦᱮᱸ ᱠᱟᱱᱟ, ᱟᱵᱚᱨᱮᱱ ᱦᱚᱲ ᱵᱚᱛᱚᱨ ᱵᱤᱲᱠᱤ ᱨᱮᱠᱚ ᱛᱟᱦᱮᱸ ᱠᱟᱱᱟ᱾ ᱩᱱ ᱥᱚᱢᱚᱭ ᱵᱚᱢ ᱴᱷᱩᱜ ᱠᱟᱱ ᱛᱟᱦᱮᱸ ᱠᱟᱱᱟ, ᱜᱩᱞᱤ ᱴᱷᱩᱜ ᱠᱟᱱ ᱛᱟᱦᱮᱸ ᱠᱟᱱᱟ᱾ ᱛᱚ ᱛᱤᱱᱨᱮ ᱫᱟᱹᱲ ᱦᱩᱭᱩᱜᱼᱟ, ᱛᱤᱱᱨᱮ ᱴᱚᱯᱞᱟ ᱠᱟᱛᱮ ᱛᱮᱦᱮᱧ ᱮᱴᱟᱜ ᱥᱮᱫ ᱪᱟᱞᱟᱜ ᱡᱟᱹᱨᱩᱲᱟ᱾ ᱛᱚ ᱱᱚᱝᱠᱟᱱᱟᱜ ᱢᱤᱫᱴᱮᱱ ᱯᱚᱨᱤᱵᱮᱥ ᱛᱟᱦᱮᱸ ᱠᱟᱱᱟ᱾ ᱚᱱᱟ ᱠᱟᱨᱚᱱ ᱛᱮ ᱛᱮᱦᱮᱧ ᱥᱟᱹᱨᱤᱜᱮ ᱩᱯᱟᱹᱭ ᱵᱟᱝᱛᱮ ᱟᱵᱚ ᱦᱚᱲ ᱱᱚᱵᱚ ᱠᱩᱢᱟᱨ ᱥᱚᱨᱚᱱᱤᱭᱟ ᱥᱮ ᱥᱮ ᱦᱤᱨᱟ ᱥᱚᱨᱮᱱᱤᱭᱟ ᱠᱚ ᱵᱷᱳᱴ ᱛᱟᱦᱮᱸ ᱠᱟᱱᱟ᱾ ᱢᱮᱱᱠᱷᱟᱱ ᱱᱤᱛᱚᱜ ᱵᱚᱱ ᱵᱟᱲᱟᱭ ᱠᱮᱫᱟ ᱡᱮ ᱱᱤᱛᱚᱜ ᱚᱱᱠᱟᱱᱟᱜ ᱯᱚᱨᱤᱵᱮᱥ ᱵᱟᱹᱱᱩᱜᱼᱟ, ᱥᱩᱞᱩᱠ ᱥᱟᱱᱛᱤ ᱨᱮᱭᱟᱜ ᱯᱚᱨᱤᱵᱮᱥ ᱦᱮᱡ ᱪᱩᱠᱟᱹᱣᱱᱟ᱾ ᱱᱤᱛᱚᱜ ᱟᱵᱚ ᱵᱚᱱ ᱧᱮᱞᱮᱫ ᱠᱟᱱᱟ ᱦᱤᱨᱟ ᱥᱚᱨᱮᱱᱤᱭᱟ ᱦᱚᱸ ᱴᱤᱠᱤᱴ ᱦᱚᱸ ᱵᱟᱭ ᱧᱟᱢ ᱞᱮᱫᱟ᱾ ᱛᱚ ᱚᱱᱟ ᱥᱮᱫ ᱞᱮᱠᱟᱛᱮ ᱱᱤᱭᱟᱹ ᱫᱚᱢ ᱦᱚᱲ ᱠᱚ ᱵᱩᱡᱷᱟᱹᱣ ᱫᱟᱲᱮᱭᱟᱜ ᱠᱟᱱᱟ ᱡᱮ ᱵᱟᱝ, ᱥᱚᱨᱠᱟᱨ ᱯᱟᱦᱴᱟ ᱨᱮ ᱛᱟᱦᱮᱱ ᱡᱩᱲᱟ ᱟᱨ ᱥᱚᱨᱠᱟᱨ ᱯᱟᱦᱴᱟ ᱨᱮ ᱚᱠᱟᱴᱟᱜ ᱫᱚᱞ ᱢᱮᱱᱟᱜᱼᱟ ᱚᱱᱟ ᱠᱚ ᱥᱟᱶᱛᱮ ᱛᱟᱦᱮᱱ ᱡᱩᱲᱟ᱾ ᱮᱱᱛᱮᱫ ᱡᱟᱦᱟᱱᱟᱜ ᱥᱩᱵᱤᱫᱷᱟ ᱵᱚᱱ ᱧᱟᱢᱮᱫ ᱠᱟᱱ ᱥᱚᱨᱠᱟᱨ ᱥᱮᱱ ᱠᱷᱚᱱ ᱜᱮᱵᱚᱱ ᱧᱟᱢᱮᱫ ᱠᱟᱱᱟ, ᱟᱨ ᱚᱠᱟᱴᱟᱜ ᱵᱟᱵᱚᱱ ᱧᱟᱢ ᱠᱟᱜ ᱚᱱᱟ ᱥᱚᱨᱠᱟᱨ ᱥᱮᱱ ᱠᱷᱚᱱ ᱜᱮᱵᱚᱱ ᱧᱟᱢᱟ᱾ ᱚᱱᱟᱛᱮ ᱢᱮᱠᱥᱤᱢᱟᱢ ᱟᱵᱚ ᱦᱚᱲ ᱱᱤᱛᱚᱜ ᱫᱚ ᱦᱤᱨᱟ ᱥᱚᱨᱮᱱᱤᱭᱟᱣᱟᱜ ᱫᱚᱞ ᱵᱟᱹᱜᱤ ᱠᱟᱛᱮᱫ, ᱴᱚᱨᱪ ᱞᱟᱭᱤᱴ ᱪᱤᱱᱦᱟᱹ ᱵᱟᱹᱜᱤ ᱠᱟᱛᱮᱫ ᱱᱤᱛᱚᱜ UPPL ᱫᱚᱞ ᱴᱮᱠᱴᱟᱨ ᱪᱤᱱᱦᱟᱹ ᱥᱮᱱ ᱠᱚ ᱦᱤᱡᱩᱜ ᱠᱟᱱᱟ᱾ ᱟᱨ ᱱᱚᱣᱟ ᱢᱤᱫᱴᱮᱱ ᱨᱟᱹᱥᱠᱟᱹ ᱨᱮᱭᱟᱜ ᱵᱤᱥᱚᱭ ᱠᱟᱱᱟ᱾ ᱟᱨ ᱟᱥ ᱵᱩᱡᱷᱟᱹᱜ ᱠᱟᱱᱟ ᱡᱟᱹᱨᱩᱲ ᱜᱮ ᱱᱚᱣᱟ 3 ᱵᱚᱪᱷᱚᱨ ᱨᱮ ᱡᱮᱦᱮᱛᱩ ᱧᱮᱞ ᱮᱱᱟ ᱱᱩᱭ ᱫᱚᱞ, ᱱᱩᱭ ᱥᱚᱨᱠᱟᱨ ᱟᱵᱚᱭ ᱫᱩᱞᱟᱹᱲᱮᱫ ᱵᱚᱱ ᱠᱟᱱᱟ, ᱛᱚ ᱡᱟᱹᱨᱩᱲ ᱜᱮ ᱦᱤᱡᱩᱜ ᱠᱟᱱ ᱫᱤᱱ ᱨᱮ ᱡᱟᱹᱥᱛᱤ ᱫᱩᱞᱟᱹᱲ ᱵᱚᱱ ᱧᱟᱢᱟ᱾ ᱟᱵᱚᱣᱟᱜ ᱢᱤᱢᱤᱫ ᱚᱠᱟ ᱠᱚ ᱠᱟᱹᱢᱤ ᱦᱚᱨᱟ ᱵᱟᱹᱠᱤ ᱢᱮᱱᱟᱜ, ᱚᱠᱟ ᱠᱚ ᱚᱫᱷᱤᱠᱟᱨ ᱯᱨᱟᱯᱯᱚ ᱧᱟᱢ ᱨᱮᱭᱟᱜ ᱵᱟᱹᱠᱤ ᱢᱮᱱᱟᱜ, ᱡᱟᱹᱨᱩᱲ ᱵᱚᱱ ᱧᱟᱢᱟ᱾ ᱱᱚᱣᱟ ᱟᱹᱰᱤ ᱯᱟᱹᱛᱭᱟᱹᱣ ᱢᱮᱱᱟᱜ ᱛᱤᱧᱟᱹ ᱤᱧᱟᱹᱜ ᱦᱚᱸ, ᱡᱮᱦᱮᱛᱩ ᱤᱧ ᱦᱚᱸ ᱱᱚᱣᱟ ᱥᱚᱨᱠᱟᱨ ᱥᱮ ᱱᱚᱣᱟ ᱫᱚᱞ ᱨᱮ ᱢᱤᱱᱟᱹᱧᱟ᱾ ᱟᱨ ᱚᱱᱟ ᱠᱟᱨᱚᱱ ᱛᱮᱜᱮ ᱛᱤᱦᱤᱧ ᱦᱚᱲ ᱦᱚᱯᱚᱱ ᱠᱷᱚᱱ ᱢᱮᱠᱥᱤᱢᱟᱢ 80% ᱠᱷᱚᱱ ᱦᱚᱸ ᱡᱟᱹᱥᱛᱤ, 80% ᱠᱷᱚᱱ ᱦᱚᱸ ᱡᱟᱹᱥᱛᱤ ᱱᱩᱭ ᱯᱨᱟᱨᱛᱷᱤ, NDA ᱨᱮᱱ ᱯᱨᱟᱨᱛᱷᱤ ᱚᱠᱚᱭᱴᱟᱜ ᱫᱚ ᱡᱚᱭᱚᱱᱛᱚ ᱵᱚᱥᱩᱢᱚᱛᱟᱨᱤ, ᱩᱱᱤ ᱵᱷᱳᱴ ᱠᱚ ᱮᱢᱟᱭᱟ ᱢᱮᱱᱛᱮ ᱟᱥ ᱡᱚᱝ ᱢᱮᱱᱟᱜᱼᱟ᱾